ᱡᱚᱭ ᱢᱟᱹᱥᱤ ᱡᱤᱥᱩ ᱢᱟᱨᱟᱝ᱾ ᱮ ᱠᱷᱨᱤᱥᱴᱟᱱ ᱫᱩᱞᱟᱹᱲᱤᱭᱟᱹ ᱵᱚᱭᱦᱟ ᱢᱤᱥᱨᱟ ᱟᱨ ᱜᱚᱜᱚ ᱵᱟᱵᱟ ᱠᱚ, ᱟᱯᱮ ᱥᱟᱱᱟᱢ ᱠᱚ ᱪᱮᱫ ᱞᱮᱠᱟ ᱦᱮᱱᱟᱜ ᱯᱮᱭᱟ? ᱤᱧ ᱟᱥᱚᱜ ᱠᱟᱱᱟ ᱤᱥᱚᱨᱟᱜ ᱫᱟᱭᱟ ᱫᱩᱞᱟᱹᱲ ᱛᱮ ᱟᱯᱮ ᱥᱟᱱᱟᱢ ᱠᱚ ᱱᱟᱯᱟᱭ ᱜᱮ ᱦᱮᱱᱟᱜ ᱯᱮᱭᱟ᱾ ᱯᱟᱨᱚᱢᱮᱱ ᱫᱤᱱ ᱞᱮᱠᱟ ᱛᱤᱦᱤᱧ ᱟᱨᱦᱚᱸ ᱢᱤᱫᱴᱮᱱ ᱠᱚᱭᱡᱚᱝ ᱵᱚ ᱪᱮᱫᱟ᱾ ᱱᱤᱭᱟᱹ ᱠᱚᱭᱡᱚᱝ ᱫᱚ ᱠᱚᱭᱡᱚᱝ ᱯᱩᱛᱷᱤ ᱨᱮ ᱚᱞ ᱟᱠᱟᱱᱟ᱾ ᱥᱚᱱᱚᱛ ᱠᱩᱢᱟᱹᱱᱤᱭᱟᱹ ᱛᱟᱭᱚᱢ ᱥᱚᱱᱚᱛ ᱚᱱᱛᱚᱨ ᱴᱷᱮᱱ ᱠᱚᱭᱡᱚᱝ᱾ ᱥᱚᱱᱚᱛ ᱠᱩᱢᱟᱹᱱᱤᱭᱟᱹ ᱛᱟᱭᱚᱢ ᱥᱚᱱᱚᱛ ᱚᱱᱛᱚᱨ ᱴᱷᱮᱱ ᱠᱚᱭᱡᱚᱝ᱾ ᱮ ᱡᱤᱥᱩᱣᱟᱜ ᱟᱹᱰᱤ ᱥᱚᱱᱚᱛ ᱚᱱᱛᱚᱨ, ᱥᱟᱱᱟᱢ ᱵᱷᱟᱹᱜᱤᱭᱟᱜ ᱨᱮᱭᱟᱜ ᱡᱷᱟᱨᱱᱟ, ᱤᱧ ᱫᱚ ᱟᱢ ᱥᱟᱨᱦᱟᱣ ᱟᱨᱤᱧ ᱫᱩᱞᱟᱹᱲᱮᱫ ᱢᱮᱭᱟ᱾ ᱤᱧᱟᱹᱜ ᱠᱟᱹᱭ ᱠᱚ ᱤᱭᱟᱹᱛᱮ ᱥᱟᱹᱨᱤᱜᱤᱧ ᱠᱟᱥᱛᱟᱜ ᱠᱟᱱᱟ᱾ ᱤᱧ ᱫᱚ ᱤᱧᱟᱹᱜ ᱵᱟᱹᱲᱤᱡ ᱚᱱᱛᱚᱨ ᱤᱧ ᱥᱟᱢᱟᱝᱟᱢ ᱠᱟᱱᱟ᱾ ᱚᱱᱟ ᱫᱚ ᱢᱟᱹᱦᱤᱨ ᱡᱤᱣᱤ ᱦᱟᱛᱟᱲ ᱟᱨ ᱱᱤᱨᱚᱞᱟ ᱚᱪᱚᱭ ᱢᱮ, ᱡᱮᱢᱚᱱ ᱢᱤᱢᱤᱫ ᱠᱟᱛᱷᱟ ᱨᱮ ᱟᱢᱟᱜ ᱦᱩᱠᱩᱢ ᱞᱮᱠᱟᱧ ᱥᱮᱱᱚᱜ᱾ ᱮ ᱵᱷᱟᱹᱜᱤ ᱡᱤᱥᱩ, ᱱᱚᱝᱠᱟᱭ ᱢᱮ, ᱤᱧ ᱫᱚ ᱟᱢ ᱨᱮ ᱟᱨ ᱟᱢ ᱞᱟᱹᱜᱤᱫ ᱤᱧ ᱡᱤᱣᱤᱫᱚᱜ᱾ ᱢᱩᱦᱤᱢ ᱠᱚᱨᱮ ᱟᱫᱮᱧ ᱢᱮ, ᱦᱟᱨᱠᱮᱛ ᱨᱮ ᱟᱸᱥ ᱵᱷᱚᱨᱥᱟ ᱤᱢᱟᱹᱧ ᱢᱮ᱾ ᱤᱧᱟᱹᱜ ᱦᱚᱲᱢᱚ ᱫᱷᱚᱨᱚᱢ ᱠᱟᱹᱛᱤᱧ ᱢᱮ ᱟᱨ ᱤᱧᱟᱹᱜ ᱡᱤᱣᱤᱫᱚᱜ ᱨᱮᱭᱟᱜ ᱡᱟᱹᱨᱩᱲᱟᱜ ᱠᱚᱨᱮ ᱜᱚᱲᱚᱣᱟᱹᱧ ᱢᱮ᱾ ᱤᱧᱟᱹᱜ ᱥᱟᱱᱟᱢ ᱠᱟᱹᱢᱤ ᱵᱷᱚᱨᱟᱜ ᱢᱮ ᱟᱨ ᱥᱚᱱᱚᱛ ᱛᱮ ᱜᱩᱡᱩᱜ ᱞᱟᱹᱜᱤᱫ ᱥᱟᱹᱦᱟᱹᱭ ᱤᱢᱟᱹᱧ ᱢᱮ᱾ ᱟᱢᱮᱱ᱾